ᱵᱚᱛᱚᱨ ᱛᱤᱧ ᱜᱟᱲ ᱠᱷᱚᱱᱮᱢ ᱥᱟᱦᱟ ᱥᱟᱺᱜᱤᱧᱮ᱾ ᱢᱤᱪᱷᱟᱹ ᱜᱮ ᱟᱢᱟᱜ ᱫᱩᱞᱟᱹᱲ ᱤᱧ ᱞᱟᱹᱜᱤᱫ ᱛᱟᱦᱮᱸ ᱞᱮᱱ, ᱵᱟᱨ ᱯᱮ ᱫᱤᱱ ᱥᱚᱸᱜᱮ ᱛᱟᱲᱟᱢ ᱠᱟᱛᱮᱢ ᱯᱷᱟᱨᱟᱠ᱾ ᱜᱟᱛᱮ ᱠᱚ, ᱡᱟᱦᱟᱸᱭ ᱥᱟᱶ ᱯᱮ ᱫᱩᱞᱟᱹᱲ ᱠᱟᱫᱟ, ᱞᱟᱵᱷ ᱠᱟᱫᱟ ᱯᱮ, ᱯᱨᱮᱢ ᱠᱟᱫᱟ ᱯᱮ, ᱛᱚ ᱩᱱᱠᱩ ᱠᱚ ᱞᱟᱹᱜᱤᱫ ᱫᱚ ᱟᱹᱰᱤ ᱟᱹᱰᱤ ᱫᱚᱨᱫᱽᱱᱟᱠ ᱟᱨ ᱟᱹᱰᱤ ᱟᱹᱰᱤ ᱥᱮᱰ ᱥᱮᱨᱮᱧ ᱟᱨ ᱵᱟᱝᱠᱷᱟᱱ ᱫᱚ ᱟᱹᱰᱤ ᱵᱟᱹᱲᱤᱡ ᱥᱮᱨᱮᱧ ᱦᱤᱡᱩᱜ ᱠᱟᱱᱟ, ᱡᱟᱦᱟᱸ ᱫᱚ ᱤᱧ ᱱᱤᱭᱟᱹ ᱯᱩᱨᱟᱹ ᱵᱷᱤᱰᱤᱭᱳ ᱠᱮ ᱟᱱᱫᱟᱨ ᱤᱧ ᱞᱟᱹᱭ ᱠᱮᱫᱟ᱾ ᱥᱤᱨᱯ ᱯᱮ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱯᱮ, ᱛᱚ ᱯᱟᱛᱟ ᱪᱟᱞᱟᱜ ᱯᱮ ᱠᱤ ᱚᱠᱟᱴᱟᱜ ᱪᱮᱱᱮᱞ ᱨᱮ ᱢᱮᱱᱟᱜᱼᱟ ᱟᱨ ᱪᱮᱫ ᱞᱮᱠᱟᱱ ᱥᱮᱨᱮᱧ ᱠᱟᱱᱟ᱾ ᱳᱠᱮ, ᱛᱚ ᱵᱷᱤᱰᱤᱭᱳ ᱨᱮ ᱞᱟᱜᱮ ᱛᱟᱦᱮᱱ ᱯᱮ᱾ ᱛᱚ ᱱᱤᱭᱟᱹ ᱵᱷᱤᱰᱤᱭᱳ ᱨᱮ ᱡᱟᱦᱟᱸᱭ ᱦᱤᱨᱳ ᱞᱮᱠᱟᱛᱮ ᱠᱟᱹᱢᱤ ᱠᱟᱫᱟ ᱩᱱᱠᱤᱱ ᱫᱚ ᱠᱟᱱᱟ ᱠᱤᱱ ᱤᱞᱤᱭᱟᱥ ᱟᱨ ᱡᱩᱦᱤ ᱫᱤ᱾ ᱳᱠᱮ, ᱟᱨ ᱜᱟᱛᱮ ᱠᱚ ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱠᱟᱫᱟ ᱩᱱᱤ ᱫᱚ ᱥᱴᱤᱯᱷᱮᱱ ᱫᱟ᱾ ᱵᱩᱡᱷᱟᱹᱣ ᱫᱟᱲᱮᱭᱟᱜ ᱠᱟᱱᱟ ᱨᱳᱢᱟᱱᱴᱤᱠ ᱛᱤᱱᱟᱹᱜ ᱵᱟᱹᱲᱤᱡ ᱥᱮᱨᱮᱧ ᱠᱟᱱᱟ᱾ ᱳᱠᱮ, ᱛᱚ ᱫᱮᱞᱟ ᱞᱟᱦᱟ ᱥᱮᱫ ᱥᱮᱨᱮᱧ ᱛᱷᱚᱲᱟ ᱥᱟ ᱵᱚᱱ ᱟᱸᱡᱚᱢ ᱠᱟᱜ᱾ ᱫᱤᱥᱟᱹᱜ ᱠᱟᱱ ᱪᱤᱠᱟᱹᱧ ᱦᱤᱲᱤᱧ ᱢᱮᱭᱟ ᱜᱟᱛᱮ ᱨᱮ, ᱡᱤᱣᱤ ᱨᱟᱜᱚᱜ ᱠᱟᱱ ᱪᱮᱫ ᱤᱧ ᱪᱤᱠᱟᱹᱭ ᱢᱟᱥᱮ ᱨᱮ᱾ ᱡᱚᱰᱟᱥᱤ ᱫᱩᱞᱟᱹᱲ ᱥᱤᱛᱟᱹ ᱥᱤᱥᱤᱨ ᱞᱮᱠᱟ ᱟᱸᱡᱮᱫᱮᱱ, ᱠᱩᱠᱢᱩ ᱟᱥᱟ ᱫᱩᱞᱟᱹᱲ ᱫᱷᱟᱥᱟᱣ ᱞᱟᱸᱫᱩᱲᱮ᱾ ᱥᱳ ᱛᱚ ᱜᱟᱛᱮ ᱠᱚ, ᱯᱷᱟᱭᱱᱟᱞᱤ ᱵᱷᱤᱰᱤᱭᱳ ᱯᱮ ᱧᱮᱞ ᱠᱮᱫᱟ᱾ ᱟᱹᱰᱤ ᱟᱹᱰᱤ ᱵᱟᱹᱲᱤᱭᱟ, ᱟᱹᱰᱤ ᱟᱹᱰᱤ ᱫᱚᱨᱫᱽᱱᱟᱠ ᱟᱨ ᱥᱮᱰ ᱥᱮᱨᱮᱧ ᱠᱟᱱᱟ᱾ ᱟᱜᱟᱨ ᱡᱟᱦᱟᱸᱭ ᱠᱚ ᱚᱱᱠᱟ ᱠᱚ ᱫᱩᱞᱟᱹᱲ ᱠᱟᱛᱮ ᱯᱮ ᱯᱨᱮᱢ ᱠᱟᱫᱟ, ᱩᱱᱠᱩ ᱠᱚ ᱞᱟᱹᱜᱤᱫ ᱫᱚ ᱟᱹᱰᱤ ᱵᱟᱹᱲᱤᱭᱟ ᱟᱨ ᱟᱹᱰᱤ ᱥᱮᱰ, ᱟᱹᱰᱤ ᱫᱚᱨᱫᱽᱱᱟᱠ ᱥᱮᱨᱮᱧ ᱠᱟᱱᱟ᱾ ᱞᱮᱠᱤᱱ ᱱᱤᱭᱟᱹ ᱠᱚ ᱵᱷᱤᱰᱤᱭᱳ ᱧᱮᱞ ᱠᱟᱛᱮ ᱟᱯᱮ ᱱᱩᱠᱩ ᱞᱮᱠᱟ ᱟᱞᱚᱯᱮ ᱫᱤᱣᱟᱱᱟ, ᱟᱞᱚᱯᱮ ᱯᱟᱜᱽᱞᱟᱜ ᱛᱟᱵᱚᱱᱟ᱾ ᱱᱤᱭᱟᱹ ᱫᱚ ᱠᱟᱱᱟ ᱮᱠ ᱢᱳᱴᱤᱵᱷᱮᱴ ᱠᱮ ᱞᱤᱭᱮ, ᱱᱤᱭᱟᱹ ᱧᱮᱞ ᱠᱟᱛᱮ ᱡᱮᱢᱚᱱ ᱵᱚᱱ ᱥᱩᱫᱷᱟᱹᱨᱚᱜ᱾ ᱳᱠᱮ, ᱱᱤᱭᱟᱹ ᱵᱷᱤᱰᱤᱭᱳ ᱨᱮ ᱤᱱᱟᱹᱜ ᱨᱳᱢᱟᱱᱴᱤᱠ, ᱤᱱᱟᱹᱜ ᱫᱚᱨᱫᱽᱱᱟᱠ ᱥᱮᱨᱮᱧ ᱡᱮ ᱚᱞ ᱠᱟᱜ ᱛᱟᱵᱚᱱ ᱩᱱᱤ ᱠᱟᱱ ᱛᱟᱵᱚᱱᱟᱭ ᱡᱚᱭ ᱴᱩᱰᱩ᱾ ᱳᱠᱮ, ᱟᱨ ᱜᱟᱛᱮ ᱠᱚ ᱱᱤᱭᱟᱹ ᱵᱷᱤᱰᱤᱭᱳ ᱨᱮ ᱤᱱᱟᱹᱜ ᱵᱟᱹᱲᱤᱭᱟ ᱨᱳᱢᱟᱱᱴᱤᱠ ᱥᱮᱨᱮᱧ ᱠᱟᱜ ᱛᱟᱵᱚᱱ, ᱫᱤᱞ ᱦᱚᱸ ᱫᱤᱞ ᱫᱷᱟᱲᱠᱟᱱ ᱫᱷᱟᱲᱠᱟᱱ, ᱢᱚᱱᱮ ᱢᱚᱱᱮ ᱞᱩᱛᱩᱨ ᱞᱩᱛᱩᱨ ᱜᱩᱱᱜᱩᱱᱟᱹᱣ ᱦᱚᱪᱚᱭᱮᱫ ᱠᱟᱱ ᱛᱟᱵᱚᱱ᱾ ᱛᱚ ᱩᱱᱤ ᱠᱟᱱ ᱛᱟᱵᱚᱱᱟᱭ ᱥᱴᱤᱯᱷᱮᱱ ᱴᱩᱰᱩ᱾ ᱳᱠᱮ, ᱟᱨ ᱜᱟᱛᱮ ᱠᱚ ᱱᱤᱭᱟᱹ ᱵᱷᱤᱰᱤᱭᱳ ᱡᱚ ᱥᱮᱨᱮᱧ ᱠᱮ ᱥᱟᱛ ᱥᱟᱛ ᱢᱤᱭᱩᱡᱤᱠ ᱭᱟᱱᱤ ᱵᱟᱱᱟᱢ ᱠᱟᱜ ᱛᱟᱵᱚᱱ, ᱛᱚ ᱩᱱᱤ ᱫᱚ ᱠᱟᱱ ᱛᱟᱵᱚᱱᱟᱭ ᱢᱩᱱᱱᱟ ᱴᱩᱰᱩ᱾ ᱳᱠᱮ, ᱥᱚᱨᱤ, ᱩᱱᱤ ᱫᱚ ᱠᱟᱱ ᱛᱟᱵᱚᱱᱟᱭ ᱥᱴᱤᱯᱷᱮᱱ ᱮᱥ ᱯᱚᱨᱤᱛᱚᱥ ᱴᱩᱰᱩ᱾ ᱱᱤᱭᱟᱹ ᱵᱷᱤᱰᱤᱭᱳ ᱨᱮ ᱡᱟᱦᱟᱸᱭ ᱠᱤᱱ ᱢᱤᱭᱩᱡᱤᱠ ᱠᱟᱜ ᱛᱟᱵᱚᱱᱟ ᱩᱱᱠᱤᱱ ᱫᱚ ᱠᱟᱱᱟ ᱠᱤᱱ ᱥᱴᱤᱯᱷᱮᱱ ᱫᱟ ᱟᱨ ᱯᱚᱨᱤᱛᱚᱥ ᱫᱟ, ᱱᱩᱠᱤᱱ ᱵᱟᱱᱟ ᱦᱚᱲ ᱢᱤᱞᱟᱹᱣ ᱠᱟᱛᱮ ᱠᱤᱱ ᱢᱤᱭᱩᱡᱤᱠ ᱠᱮᱫᱟ᱾ ᱳᱠᱮ, ᱟᱨ ᱜᱟᱛᱮ ᱠᱚ ᱱᱤᱭᱟᱹ ᱵᱷᱤᱰᱤᱭᱳ ᱨᱮ ᱡᱚ ᱵᱷᱤ ᱯᱚᱭᱥᱟ ᱠᱷᱚᱨᱪᱟ ᱠᱟᱱᱟ ᱭᱟ ᱯᱷᱤᱨ ᱠᱷᱚᱨᱪᱟ ᱣᱟᱞᱟ ᱦᱮᱱᱟᱜ ᱭᱟ ᱯᱷᱤᱨ ᱠᱷᱚᱨᱪᱟ ᱪᱩᱠᱟᱹ ᱠᱟᱱᱟ, ᱛᱚ ᱩᱱᱤ ᱫᱚ ᱠᱟᱱ ᱛᱟᱵᱚᱱᱟᱭ ᱢᱩᱱᱱᱟ ᱴᱩᱰᱩ᱾ ᱳᱠᱮ, ᱱᱩᱭ ᱜᱮ ᱱᱤᱭᱟᱹ ᱵᱷᱤᱰᱤᱭᱳ ᱨᱮᱱᱟᱜ ᱯᱩᱨᱟᱹ ᱠᱷᱚᱨᱪᱟᱭ ᱩᱴᱷᱟᱹᱣ ᱠᱟᱫ ᱛᱟᱵᱚᱱᱟ᱾ ᱳᱠᱮ, ᱟᱨ ᱜᱟᱛᱮ ᱠᱚ ᱱᱤᱭᱟᱹ ᱵᱷᱤᱰᱤᱭᱳ ᱨᱮ ᱡᱟᱦᱟᱸᱭ ᱠᱮᱢᱮᱨᱟ ᱠᱟᱫ ᱛᱟᱵᱚᱱᱟ ᱩᱱᱤ ᱫᱚ ᱠᱟᱱᱟᱭ ᱫᱤᱜᱟᱱ ᱫᱟ᱾ ᱳᱠᱮ, ᱥᱳ ᱛᱚ ᱜᱟᱛᱮ ᱠᱚ ᱱᱤᱭᱟᱹ ᱨᱮᱱᱟᱜ, ᱟᱨ ᱜᱟᱛᱮ ᱠᱚ ᱱᱤᱭᱟᱹ ᱵᱷᱤᱰᱤᱭᱳ ᱨᱮ ᱡᱟᱦᱟᱸᱭ ᱰᱟᱭᱨᱮᱠᱥᱚᱱ ᱠᱟᱫ ᱛᱟᱵᱚᱱᱟ ᱛᱚ ᱜᱟᱛᱮ ᱠᱚ ᱩᱱᱤ ᱫᱚ ᱠᱟᱱᱟᱭ ᱫᱤᱜᱟᱱ ᱫᱟ ᱜᱮ᱾ ᱳᱠᱮ, ᱥᱳ ᱛᱚ ᱜᱟᱛᱮ ᱠᱚ ᱱᱤᱭᱟᱹ ᱨᱮᱱᱟᱜ ᱯᱷᱩᱞ ᱵᱷᱤᱰᱤᱭᱳ ᱧᱮᱞ ᱥᱟᱱᱟ ᱯᱮ ᱛᱚ ᱦᱚᱸᱜᱼᱚᱭ ᱱᱤᱭᱟᱹ ᱪᱮᱱᱮᱞ ᱨᱮ ᱪᱟᱞᱟᱣ ᱠᱟᱛᱮ ᱪᱮᱱᱮᱞ ᱥᱟᱵᱥᱠᱨᱟᱭᱤᱵ ᱯᱮ, ᱵᱤᱞᱠᱩᱞ ᱯᱷᱨᱤ ᱵᱷᱤᱰᱤᱭᱳ ᱯᱮ ᱧᱮᱞᱟ, ᱠᱳᱭ ᱯᱚᱭᱥᱟ ᱵᱟᱝ᱾ ᱛᱚ ᱯᱷᱟᱭᱱᱟᱞᱤ ᱥᱮᱨᱮᱧ ᱯᱮ ᱟᱸᱡᱚᱢ ᱠᱮᱫᱟ ᱜᱟᱛᱮ ᱠᱚ, ᱫᱩᱞᱟᱹᱲ ᱞᱟᱹᱜᱤᱫ ᱟᱨ ᱯᱨᱮᱢ ᱞᱟᱹᱜᱤᱫ ᱭᱟ ᱞᱟᱵᱷ ᱞᱟᱹᱜᱤᱫ ᱛᱤᱱᱟᱹᱜ ᱨᱳᱢᱟᱱᱴᱤᱠ ᱟᱨ ᱛᱤᱱᱟᱹᱜ ᱥᱮᱰ ᱥᱮᱨᱮᱧ ᱠᱟᱱᱟ ᱜᱟᱛᱮ ᱠᱚ᱾ ᱡᱟᱦᱟᱸᱭ ᱱᱤᱭᱟᱹ ᱵᱷᱤᱰᱤᱭᱳ ᱧᱮᱞ ᱠᱟᱛᱮ ᱯᱮ ᱵᱩᱡᱷᱟᱹᱣ ᱧᱟᱢ ᱠᱮᱫᱟ, ᱛᱚ ᱯᱞᱤᱡ ᱵᱷᱤᱰᱤᱭᱳ ᱢᱚᱡᱽ ᱞᱮᱠᱷᱟᱱ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ᱾ ᱦᱤᱡᱩᱜ ᱵᱮᱞᱟ ᱵᱷᱤᱰᱤᱭᱳ ᱥᱟᱶᱛᱮ ᱥᱟᱵᱥᱠᱨᱟᱭᱤᱵ ᱯᱮ, ᱵᱚᱦᱩᱛ ᱟᱥᱟᱱ ᱥᱟ ᱢᱮᱱᱟᱜᱼᱟ᱾ ᱟᱨ ᱦᱮᱸ, ᱱᱤᱭᱟᱹ ᱵᱷᱤᱰᱤᱭᱳ ᱨᱮ ᱢᱮᱱᱮᱡᱟᱨ ᱤᱧ ᱟᱢ ᱥᱮᱫ ᱜᱮᱧ ᱱᱮᱦᱚᱨᱚᱜ ᱠᱟᱱᱟ, ᱯᱞᱤᱡ ᱟᱢᱟᱜ ᱵᱷᱤᱰᱤᱭᱳ ᱛᱷᱚᱲᱟ ᱥᱟ ᱤᱭᱩᱡᱽ ᱠᱟᱛᱮ ᱤᱧ ᱠᱚᱯᱤᱨᱟᱭᱤᱴ ᱥᱴᱨᱟᱭᱤᱠ ᱟᱞᱚᱢ ᱮᱢᱟᱹᱧᱟ᱾ ᱛᱟᱠᱞᱤᱯ ᱯᱨᱚᱵᱞᱮᱢ ᱟᱹᱭᱠᱟᱹᱣ ᱠᱷᱟᱱ ᱤᱧ ᱠᱤᱥᱤ ᱵᱷᱤ ᱛᱟᱨᱤᱠᱟ ᱥᱮ ᱥᱚᱢᱯᱚᱨᱠ ᱠᱟᱛᱮ ᱞᱟᱹᱭ ᱢᱮ, ᱟᱢᱟᱜ ᱵᱷᱤᱰᱤᱭᱳ 24 ᱜᱷᱚᱱᱴᱮ ᱠᱮ ᱟᱱᱫᱟᱨ ᱤᱧ ᱰᱤᱞᱤᱴ ᱠᱟᱛᱮ ᱟᱢᱟᱜ ᱥᱤᱨᱯ ᱨᱤᱠᱩᱭᱮᱥᱴ ᱤᱧ ᱢᱮ ᱢᱤᱫ ᱫᱷᱟᱣ, ᱳᱠᱮ? ᱫᱩᱞᱟᱹᱲ ᱫᱤᱥᱟᱹᱜ ᱠᱟᱱ ᱪᱤᱠᱟᱹᱧ ᱦᱤᱲᱤᱧ ᱢᱮᱭᱟ ᱜᱟᱛᱮ ᱨᱮ, ᱡᱤᱣᱤ ᱨᱟᱜᱚᱜ ᱠᱟᱱ ᱪᱮᱫ ᱤᱧ ᱪᱤᱠᱟᱹᱭ ᱢᱟᱥᱮ ᱨᱮ᱾ ᱢᱚᱱᱮ ᱨᱮ ᱟᱢ ᱞᱟᱹᱜᱤᱫ ᱥᱟᱹᱨᱤ ᱫᱩᱞᱟᱹᱲ ᱛᱟᱦᱮᱸ ᱞᱮᱱ, ᱚᱱᱛᱚᱨ ᱛᱤᱧ ᱜᱟᱲ ᱠᱷᱚᱱᱮᱢ ᱥᱟᱦᱟ ᱥᱟᱺᱜᱤᱧᱮ᱾